ᱵᱚᱰᱚᱡ ᱦᱟᱺᱰᱤ ᱨᱮᱫᱚ ᱚᱦᱟᱭ ᱯᱟᱣᱟᱨ ᱢᱮᱱᱟᱜᱼᱟ᱾ ᱟᱨ ᱦᱟᱺᱰᱤ ᱢᱮᱨᱟ ᱨᱮᱫᱚ ᱥᱤᱵᱤᱞ ᱨᱟᱥᱟ ᱢᱮᱱᱟᱜᱼᱟ᱾ ᱧᱩ ᱵᱟᱹᱲᱛᱤ ᱞᱮᱠᱷᱟᱱ ᱟᱨᱦᱚᱸ ᱛᱟᱜᱚᱛ ᱵᱩᱡᱷᱟᱹᱜᱼᱟ᱾ ᱱᱚᱛᱮ ᱵᱚᱰᱤ ᱵᱮᱱᱟᱣᱟ᱾ ᱚᱞᱮ, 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 ᱦᱟᱺᱰᱤ ᱴᱩᱠᱩᱡ ᱵᱚᱞᱮ᱾ ᱚᱠᱚᱭᱟ? ᱚᱠᱚᱭ ᱜᱚᱦᱚᱲ ᱠᱤᱫᱤᱧᱟ? ᱚᱠᱚᱭᱟ? ᱚᱱᱟ ᱯᱮ ᱜᱚᱦᱚᱲᱤᱧ ᱠᱟᱱᱟ ᱵᱟ? ᱮ, ᱯᱮ ᱯᱩᱴᱩᱨ ᱦᱚᱪᱚ ᱠᱤᱫᱤᱧᱟ᱾ ᱜᱚᱦᱚᱲ, ᱥᱚᱦᱨᱟᱭ ᱞᱮᱠᱟᱱ ᱫᱤᱱ ᱨᱮᱯᱮ ᱜᱚᱦᱚᱲᱤᱧ ᱠᱟᱱᱟ ᱵᱟ? ᱮᱢᱟ ᱯᱮᱭᱟᱹᱧ ᱦᱟᱸᱜ, ᱨᱟᱹᱜᱤ ᱦᱚᱪᱚᱧ ᱠᱟᱱᱟ ᱯᱮ᱾ ᱱᱩᱭ ᱰᱟᱹᱝᱨᱤ ᱢᱤᱫᱴᱟᱝ ᱭᱟ, ᱚᱠᱟᱨᱤᱧ ᱯᱟᱱᱛᱮ ᱧᱟᱢᱮᱭᱟ ᱟᱨ ᱛᱤᱱᱨᱤᱧ ᱤᱫᱤᱭ ᱛᱤᱧ ᱛᱚᱞᱮᱭᱟ ᱟᱨ ᱛᱤᱱᱨᱤᱧ ᱠᱷᱩᱱᱴᱟᱹᱣᱮᱭᱟ᱾ ᱭᱟ, ᱠᱷᱩᱱᱴᱤ ᱢᱟᱧ ᱵᱤᱱ, ᱵᱟᱹᱠᱤ ᱱᱩᱭ ᱰᱟᱝᱨᱟᱢ ᱤᱫᱤᱭᱮᱭᱟ ᱛᱚᱵᱮ ᱛᱚᱢ ᱪᱟᱨᱦᱟᱣᱮᱭᱟ᱾ ᱦᱮᱸ, ᱴᱷᱤᱠ ᱦᱟᱸᱜ ᱠᱚ ᱟᱹᱛᱩ ᱦᱚᱲ ᱠᱚ ᱡᱩᱨᱤᱢᱟᱱᱟᱭᱤᱧᱟ᱾ ᱭᱟ, ᱠᱷᱩᱱᱴᱤ ᱢᱟᱢ ᱵᱤᱫ ᱠᱮᱫ, ᱰᱟᱝᱨᱟ ᱫᱚ ᱩᱠᱩᱨᱤᱡ ᱛᱟᱢ? ᱭᱟ, ᱤᱧᱤᱡ ᱮᱨᱟ ᱢᱟ ᱮᱨᱟ, ᱤᱧ ᱢᱮᱛᱟ ᱫᱮᱭᱟᱹᱧ ᱧᱮᱞᱮ ᱢᱮ ᱠᱟᱹᱴᱤᱡ, ᱩᱱᱤ ᱦᱚᱸ ᱵᱟᱭ ᱧᱮᱞ ᱞᱮᱫᱮᱭᱟ᱾ ᱚᱠᱟᱨᱤᱧ ᱯᱟᱱᱛᱮ ᱧᱟᱢᱮᱭᱟ? ᱤᱧ ᱢᱟ ᱵᱟᱵᱟ ᱨᱮ ᱡᱟᱦᱟᱱᱟᱜ ᱜᱮᱧ ᱧᱮᱞ ᱧᱟᱢᱮᱜᱼᱟ, ᱵᱟᱵᱟ ᱨᱮᱭᱟᱜ ᱠᱟᱛᱮ ᱤᱧ ᱧᱮᱞ ᱧᱟᱢᱮᱜᱼᱟ᱾ ᱠᱟᱹᱴᱤᱡ ᱡᱷᱤᱱ ᱡᱷᱤᱱ ᱜᱮ ᱵᱚᱦᱚᱜ ᱦᱚᱧ ᱵᱩᱡᱷᱟᱹᱣᱮᱜᱼᱟ, ᱦᱟᱺᱰᱤ ᱠᱟᱹᱴᱤᱡ ᱵᱟᱹᱲᱛᱤᱧ ᱧᱩ ᱠᱮᱜᱼᱟ ᱪᱮᱫ ᱪᱚ᱾ ᱦᱟᱯᱮ, ᱚᱱᱮ ᱚᱱᱟ ᱞᱟᱴᱟ ᱥᱮᱱ ᱜᱮ ᱠᱟᱹᱴᱤᱡ ᱤᱧ ᱪᱟᱞᱟᱣ ᱞᱮᱱ ᱜᱮ᱾ ᱮ ᱜᱚ, ᱮᱭ, ᱰᱟᱝᱨᱤ ᱫᱚᱢ ᱧᱟᱢ ᱠᱮᱫᱮᱭᱟ ᱥᱮ ᱵᱟᱝᱟ? ᱚᱸᱰᱮ ᱤᱫᱤ ᱠᱟᱛᱮ ᱫᱚ ᱰᱟᱝᱨᱤ ᱫᱚ ᱪᱤᱞᱤ ᱛᱟᱨᱟᱢ ᱛᱚᱞᱮᱭᱟ? ᱦᱟᱯᱮ, ᱥᱩᱨᱤᱧ ᱪᱟᱞᱟᱣᱟᱭ ᱞᱮᱜᱮ ᱩᱱᱤ ᱫᱚ᱾ ᱮᱨᱟ, ᱱᱩᱭ ᱫᱚ ᱪᱤᱞᱤ ᱠᱚᱭᱚᱜ ᱠᱚᱭᱚᱜ ᱠᱟᱱᱟ, ᱟᱹᱰᱤ ᱚᱢᱵᱟᱜ ᱠᱟᱛᱮ ᱫᱚ᱾ ᱦᱟᱯᱮ ᱥᱮᱧ ᱪᱟᱞᱟᱣ ᱞᱮᱱ ᱜᱮ᱾ ᱪᱮᱫ ᱮᱢ ᱪᱚᱢᱠᱟᱜ ᱠᱟᱱᱟ? ᱦᱮᱸ? ᱪᱮᱫ ᱮᱢ ᱪᱚᱢᱠᱟᱜ ᱠᱟᱱᱟ? ᱟᱨ ᱪᱤᱞᱤᱢ ᱩᱭᱩᱝ ᱮ ᱠᱟᱱᱟ ᱚᱸᱰᱮ ᱫᱚ? ᱪᱤᱞᱤᱧ ᱩᱭᱩᱝ ᱮ ᱠᱟᱱᱟ? ᱦᱳᱭ? ᱛᱷᱤᱨᱩᱜ ᱢᱮᱥᱮ᱾ ᱦᱟᱯᱮ, ᱛᱷᱤᱨᱩᱜ ᱢᱮ᱾ ᱛᱷᱤᱨᱩᱜ ᱟᱹᱧ᱾ ᱟᱵᱚᱭᱤᱡ ᱰᱟᱝᱨᱟ ᱱᱚᱰᱮ ᱩᱠᱩ ᱟᱠᱟᱱ ᱫᱚᱭ ᱱᱚᱣᱟ ᱞᱟᱴᱟ ᱵᱷᱤᱛᱤᱨ ᱨᱮ᱾ ᱩᱱᱤ ᱛᱮᱦᱮᱧ ᱩᱱᱤ ᱞᱟᱹᱭᱮᱜᱼᱟᱭ, "ᱵᱟᱹᱧ ᱥᱮᱱᱚᱜᱼᱟ", ᱵᱟᱭ ᱠᱷᱩᱱᱴᱟᱹᱣ ᱦᱚᱪᱚᱣᱟᱜᱼᱟᱭ᱾ ᱚᱱᱟ ᱠᱷᱟᱹᱛᱤᱨ ᱩᱠᱩ ᱟᱠᱟᱱᱟᱭ, ᱩᱱᱤ ᱛᱚᱞ ᱤᱫᱤᱭᱮ, ᱵᱟᱱᱟ ᱦᱚᱲ ᱛᱮᱞᱟᱝ ᱥᱟᱵᱮᱭᱟ, ᱟᱢ ᱨᱟᱠᱟᱵ ᱤᱧ ᱢᱮᱥᱮ᱾ ᱟᱪᱪᱷᱟ, ᱴᱷᱤᱠ ᱜᱮᱭᱟ᱾ ᱢᱟᱲᱟᱝ ᱟᱢ ᱛᱮᱢᱟ ᱥᱚᱸᱰᱟᱜ ᱪᱟᱵᱟ ᱟᱠᱟᱱ᱾ ᱥᱟᱵᱮ, ᱡᱳᱨ ᱧᱚᱜ ᱥᱟᱵᱤᱧ ᱢᱮ᱾ ᱚᱠᱟ ᱞᱮᱠᱟᱭ ᱥᱟᱵᱤᱧ ᱠᱟᱱᱟ? ᱛᱷᱟᱯᱟ ᱢᱮᱭᱟ ᱞᱟᱝ ᱦᱟᱸᱜ ᱯᱷᱟᱱᱴᱤᱞ ᱤᱫᱤ᱾ ᱟᱫᱚ ᱵᱷᱩᱞ ᱪᱟᱵᱟ ᱟᱠᱟᱱᱟ, ᱟᱢ ᱫᱚ ᱵᱟᱢ ᱵᱮᱨᱮᱫ ᱟᱠᱟᱱᱟ, ᱦᱟᱸᱜ ᱵᱮᱨᱮᱫ᱾ ᱥᱟᱵᱤᱧ᱾ ᱟᱵᱮ, ᱟᱵᱮ, ᱟᱵᱮ᱾ ᱛᱤᱸᱜᱩ ᱟᱠᱟᱱᱟᱹᱧ ᱥᱮ? ᱛᱤᱸᱜᱩ ᱟᱠᱟᱱᱟᱢ, ᱪᱮᱫ ᱚᱱᱠᱟ ᱫᱚᱢ ᱵᱷᱩᱞ ᱠᱟᱱᱟ ᱢᱟᱥᱮ? ᱦᱟᱯᱮ, ᱞᱟᱹᱭᱟᱢ ᱠᱟᱹᱱᱟᱹᱧ ᱦᱟᱸᱜ ᱡᱚᱛᱚ ᱠᱟᱛᱷᱟ᱾ ᱟᱢ ᱟᱞᱚᱢ ᱦᱩᱨᱤᱭᱟ ᱱᱚᱰᱮ᱾ ᱟᱵᱚᱭᱤᱡ ᱰᱟᱝᱨᱟ ᱱᱚᱰᱮ ᱵᱚᱞᱚ ᱟᱠᱟᱱᱟ, ᱵᱩᱡᱷᱟᱹᱣ ᱥᱮ? ᱱᱩᱭ ᱞᱟᱝ ᱥᱟᱵᱮ ᱛᱮ ᱚᱱᱮ ᱡᱮ ᱠᱷᱩᱱᱴᱤ ᱵᱟᱹᱧ ᱵᱤᱫ ᱦᱚᱴᱚ ᱠᱟᱜᱼᱟ, ᱚᱱᱟ ᱠᱷᱩᱱᱴᱤ ᱨᱮᱞᱟᱝ ᱛᱚᱞᱮᱭᱟ, ᱵᱟᱠᱷᱟᱡ ᱪᱤᱠᱟᱹᱛᱤᱧ ᱪᱟᱨᱦᱟᱣᱮᱭᱟ? ᱱᱩᱭ ᱡᱩᱫᱤ ᱵᱟᱞᱟᱝ ᱥᱟᱵ ᱫᱟᱲᱮᱭᱟᱭᱟ, ᱛᱮᱦᱮᱧ ᱠᱷᱩᱱᱴᱟᱹᱣ ᱦᱚᱸ ᱵᱟᱹᱧ ᱤᱫᱤ ᱫᱟᱲᱮᱭᱟᱜᱼᱟ᱾ ᱡᱚᱛᱚ ᱟᱢ ᱠᱷᱟᱹᱛᱤᱨ ᱛᱮ ᱦᱩᱭᱩᱜ ᱠᱟᱱᱟ ᱱᱚᱣᱟ ᱠᱚᱫᱚ᱾ ᱤᱧ ᱠᱷᱟᱹᱛᱤᱨ? ᱤᱧ ᱫᱚ ᱪᱮᱫ ᱤᱧ ᱪᱤᱠᱟᱹ ᱠᱮᱫᱟ? ᱛᱚᱵᱮ ᱟᱢ ᱮᱱᱟᱝ ᱟᱢᱟᱜ ᱜᱩᱯᱤᱧ ᱧᱮᱞ ᱞᱟᱹᱭᱟᱫ ᱢᱮᱭᱟ, ᱪᱟᱹᱰᱤᱭᱟᱹᱭ ᱢᱮ, ᱟᱢ ᱪᱮᱫᱟᱜ ᱵᱟᱢ ᱠᱚᱭᱚᱜ ᱞᱮᱫᱮ? ᱤᱧ ᱪᱟᱹᱰᱤᱭᱟᱹᱭᱟ? ᱦᱳᱭ᱾ ᱟᱢᱮᱢ ᱜᱩᱯᱤᱧ ᱞᱟᱹᱭᱟᱫ ᱢᱮᱭᱟ, ᱟᱨᱦᱚᱸ ᱤᱧ ᱪᱟᱹᱰᱤᱭᱟᱹ ᱞᱟᱹᱭᱟᱹᱧ ᱠᱟᱱᱟ᱾ ᱜᱩᱯᱤ, ᱤᱧ ᱫᱚᱧ ᱜᱩᱯᱤ ᱠᱟᱱ ᱛᱟᱦᱮᱸᱫ ᱜᱮᱭᱟ ᱥᱮ᱾ ᱟᱫᱚ ᱚᱠᱟᱨᱮ, ᱪᱤᱠᱟᱹᱛᱮᱢ ᱯᱩᱪᱩᱡ ᱦᱚᱪᱚ ᱠᱮᱫᱮᱭᱟ? ᱟᱫᱚ ᱠᱟᱹᱴᱤᱡ ᱛᱟᱞᱟᱝ ᱦᱟᱺᱰᱤᱧ ᱧᱩ ᱛᱚᱨᱟᱭᱮᱫ ᱛᱟᱦᱮᱸᱫᱼᱟ᱾ ᱦᱟᱺᱰᱤᱢ ᱧᱩ ᱛᱚᱨᱟᱭᱮᱫ ᱛᱟᱦᱮᱸᱫ? ᱞᱚᱜᱚᱱ ᱥᱟᱵ ᱢᱮ ᱱᱩᱭ᱾ ᱟᱫᱚ ᱦᱟᱺᱰᱤ ᱦᱚᱸ ᱵᱟᱹᱧ ᱧᱩᱭᱟ᱾ ᱧᱩ ᱫᱚ ᱵᱟᱹᱧ ᱢᱟᱱᱟ ᱟᱠᱟᱫ ᱢᱮ ᱫᱚ, ᱟᱨ ᱰᱟᱝᱨᱤ ᱞᱚᱜᱚᱱ ᱥᱟᱵ ᱢᱮ᱾ ᱛᱮᱦᱮᱧ ᱪᱮᱫ ᱠᱟᱱᱟ ᱢᱟᱥᱮ ᱞᱟᱹᱭ ᱢᱮ? ᱪᱮᱫ ᱠᱟᱱᱟ ᱛᱮᱦᱮᱧ? ᱥᱚᱨᱦᱟᱭ ᱠᱟᱱᱟ, ᱦᱟᱹᱛᱤ ᱞᱮᱠᱟᱱ ᱥᱚᱨᱦᱟᱭ᱾ ᱦᱟᱹᱛᱤ ᱞᱮᱠᱟᱱ ᱥᱚᱨᱦᱟᱭ ᱨᱮ ᱟᱢ ᱦᱟᱺᱰᱤ ᱵᱟᱹᱧ ᱧᱩᱭᱟ? ᱧᱩ ᱫᱚᱢ ᱧᱩᱭᱟ, ᱧᱩ ᱠᱚᱫᱚ ᱵᱟᱹᱧ ᱢᱟᱱᱟᱣᱮᱫ ᱢᱮᱭᱟ, ᱟᱢ ᱰᱟᱝᱨᱟ ᱵᱟᱞᱟ ᱥᱟᱵ ᱮ ᱞᱟᱹᱜᱤᱫ ᱪᱚᱞᱚ᱾ ᱛᱚᱵᱮ? ᱤᱱᱟᱹᱜ ᱜᱮ ᱜᱟᱞᱢᱟᱨᱟᱣ, ᱪᱚᱞᱚ, ᱪᱚᱞᱚ, ᱪᱚᱞᱚ᱾ ᱚᱱᱟ ᱠᱷᱟᱹᱛᱤᱨ ᱟᱢ, ᱤᱧ ᱧᱩ ᱚᱠᱛᱚ ᱟᱢ ᱦᱩᱱᱟᱹᱝ ᱠᱟᱹᱴᱤᱡ ᱰᱟᱝᱨᱟᱢ ᱧᱮᱞ ᱦᱟᱛᱟᱲ ᱠᱮᱭᱟ᱾ ᱟᱢ ᱫᱚ ᱦᱟᱱᱮ ᱚᱠᱟ ᱛᱟᱨ ᱥᱮ ᱧᱮᱞ ᱦᱟᱛᱟᱲ᱾ ᱰᱟᱝᱨᱟ ᱫᱚ ᱟᱢᱮᱢ ᱧᱮᱞᱮᱭᱟ ᱥᱮ ᱤᱧᱮᱢ ᱤᱭᱟᱹᱧ ᱠᱟᱱᱟ? ᱩᱱᱤ ᱫᱚ ᱤᱧᱤᱧ ᱥᱟᱢᱵᱲᱟᱣ ᱫᱟᱲᱮᱭᱟᱭᱟ᱾ ᱱᱤᱛᱚᱜ ᱟᱢᱟᱜ ᱢᱤᱫᱴᱟᱝ ᱠᱟᱹᱢᱤᱧ ᱮᱢᱟᱢ ᱠᱟᱱᱟ, ᱦᱩᱭᱱᱟ? ᱪᱮᱫ ᱠᱟᱹᱢᱤ? ᱟᱢ ᱱᱩᱭ ᱰᱟᱝᱨᱟ ᱥᱟᱵ ᱤᱫᱤ ᱛᱮ ᱚᱱᱮ ᱡᱮ ᱠᱷᱩᱱᱴᱤ ᱚᱠᱟᱧ ᱛᱚ ᱢᱟᱱᱮᱧ ᱵᱤᱫ ᱦᱚᱴᱚ ᱠᱟᱜ ᱫᱚ, ᱚᱱᱟ ᱠᱷᱩᱱᱴᱤ ᱨᱮ ᱛᱚᱞᱮ ᱢᱮ᱾ ᱤᱧ ᱱᱤᱛᱚᱜ ᱤᱧ ᱪᱟᱨᱦᱟᱭᱟ, ᱤᱧ ᱠᱟᱹᱴᱤᱡ ᱢᱤᱫᱴᱮᱡ ᱵᱚᱥᱛᱟᱧ ᱤᱫᱤ ᱛᱟᱨᱟᱭ ᱞᱟᱹᱜᱤᱫ᱾ ᱤᱧᱤᱧ ᱛᱚᱞᱮᱭᱟ, ᱤᱫᱤ ᱠᱟᱛᱮ ᱤᱧᱤᱧ ᱛᱚᱞᱮᱭᱟ᱾ ᱤᱧᱤᱧ ᱛᱚᱞᱮᱭᱟ? ᱚᱱᱟ ᱫᱟᱭᱤᱛᱛᱚ ᱫᱚ ᱚᱠᱚᱭᱟᱜ ᱠᱟᱱᱟ? ᱤᱧᱟᱜ ᱜᱮ ᱡᱮ, ᱚᱸᱰᱮ ᱫᱚ ᱮᱢ ᱛᱤᱭᱟᱹᱜ ᱤᱫᱤ ᱦᱚᱴᱚᱣᱟᱹᱧᱟ ᱥᱮ? ᱤᱧ ᱠᱚᱫᱚ ᱵᱟᱹᱧ ᱛᱤᱭᱟᱹᱜ ᱫᱟᱲᱮᱭᱟᱭᱟ, ᱟᱢ ᱜᱮ ᱛᱤᱭᱟᱹᱜ ᱮ ᱢᱮ᱾ ᱪᱚᱞᱚ, ᱚᱰᱚᱠ ᱫᱚᱧ ᱜᱚᱲᱚᱣᱟᱢ ᱠᱟᱱᱟ ᱞᱟᱴᱟ ᱠᱷᱚᱱ᱾ ᱚᱠᱟᱭᱮᱱᱟᱭ? ᱩᱠᱩᱨ? ᱮᱱᱟ ᱢᱟ᱾ ᱱᱤᱛ ᱜᱤᱧ ᱧᱮᱞ ᱞᱮᱫᱮ ᱫᱚ᱾ ᱧᱮᱞ ᱢᱮᱥᱮ, ᱟᱨᱦᱚᱸᱢ ᱫᱟᱹᱲ ᱦᱚᱪᱚ ᱠᱮᱫᱮᱭᱟ᱾ ᱟᱢ ᱠᱷᱟᱹᱛᱤᱨ ᱜᱮ ᱡᱚᱛᱚ᱾ ᱤᱧ ᱠᱷᱟᱹᱛᱤᱨ? ᱪᱚᱞᱚ, ᱞᱚᱜᱚᱱ ᱚᱱᱛᱮ ᱞᱟᱹᱜᱤᱫ, ᱪᱚᱞᱚ, ᱪᱚᱞᱚ, ᱪᱚᱞᱚ᱾ ᱚᱱᱛᱮ ᱫᱚ ᱵᱟᱝ, ᱱᱚᱛᱮ, ᱱᱚᱛᱮ, ᱱᱚᱛᱮ᱾ ᱢᱤᱫ ᱥᱮᱱ ᱫᱚ ᱵᱟᱞᱟᱝ ᱪᱟᱞᱟᱜᱼᱟ᱾ ᱟᱢ ᱱᱚᱛᱮ ᱪᱟᱞᱟᱜ ᱢᱮ, ᱤᱧ ᱱᱚᱛᱮᱧ ᱪᱟᱞᱟᱜ ᱠᱟᱱᱟ᱾ ᱴᱷᱤᱠ ᱜᱮᱭᱟ, ᱪᱟᱞᱟᱜ ᱢᱮ ᱫᱩ᱾ ᱵᱟᱨ ᱯᱟᱥᱴᱟ ᱛᱮᱞᱟᱝ ᱜᱷᱮᱨᱟᱭᱟ, ᱵᱩᱡᱷᱟᱹᱣ? ᱟᱨ ᱪᱟᱞᱟᱜ ᱢᱮ ᱞᱚᱜᱚᱱ᱾ ᱦᱩᱭᱱᱟ? ᱛᱮᱦᱮᱧ ᱫᱚᱞᱮ ᱮᱭ, ᱮᱭ, ᱮᱭ᱾ ᱦᱮᱸ? ᱦᱮᱸ? ᱧᱟᱢ ᱠᱮᱫᱮᱭᱟᱢ? ᱪᱤᱞᱤ? ᱰᱟᱝᱨᱟ᱾ ᱚᱱᱛᱮᱢ ᱪᱟᱞᱟᱣ ᱞᱮᱱ ᱫᱚ? ᱰᱟᱝᱨᱟ ᱵᱟ, ᱰᱟᱝᱨᱟ᱾ ᱦᱳᱭ, ᱦᱳᱭ, ᱰᱟᱝᱨᱟ᱾ ᱟᱢ ᱦᱚᱸᱢ ᱪᱟᱞᱟᱣ ᱞᱮᱱ ᱫᱚ ᱯᱟᱱᱛᱮ? ᱤᱧ ᱦᱚᱸᱧ ᱪᱟᱞᱟᱣ ᱞᱮᱱᱟ, ᱜᱚᱴᱟ ᱞᱟᱴᱟᱧ ᱯᱟᱸᱡᱟ ᱠᱮᱫᱮᱭᱟ, ᱵᱟᱹᱧ ᱧᱟᱢ ᱞᱮᱫᱮᱭᱟ᱾ ᱵᱟᱹᱱᱩᱜ ᱮᱭᱟ? ᱵᱟᱹᱱᱩᱜ ᱮᱭᱟ᱾ ᱛᱚᱵᱮ ᱤᱧ ᱫᱚ ᱪᱤᱞᱤᱧ ᱛᱚᱞᱮ? ᱪᱤᱞᱤᱢ ᱛᱚᱞᱮᱭᱟ? ᱦᱮᱸ? ᱦᱤᱡᱩᱜ ᱢᱮ, ᱤᱧ ᱫᱮᱠᱷᱟᱣᱟᱢ ᱠᱟᱱᱟ᱾ ᱪᱤᱞᱤ, ᱪᱤᱞᱤ? ᱱᱩᱭ ᱥᱩᱠᱨᱤᱢ ᱧᱮᱞᱮ ᱠᱟᱱᱟ? ᱥᱩᱠᱨᱤ ᱤᱫᱤᱭᱮ ᱛᱮ ᱚᱸᱰᱮ ᱛᱚᱞᱮ ᱢᱮ᱾ ᱱᱩᱭ, ᱱᱩᱭ? ᱦᱳᱭ, ᱱᱩᱭ ᱜᱮ᱾ ᱱᱩᱭ ᱫᱚ, ᱱᱩᱭ ᱫᱚ ᱦᱩᱴᱤᱡ ᱫᱟᱲᱮᱭᱟᱜᱼᱟ, ᱱᱩᱭ ᱫᱚᱭ ᱦᱩᱴᱤᱡ ᱫᱟᱲᱮᱭᱟᱜᱼᱟ᱾ ᱵᱟᱢ ᱧᱮᱞᱟ, ᱩᱴᱟᱹ ᱩᱴᱟᱹ ᱪᱟᱵᱟ ᱟᱠᱟᱫᱼᱟᱭ᱾ ᱪᱤᱠᱟᱹᱜ ᱠᱟᱱᱟ? ᱱᱩᱭ? ᱦᱳᱭ᱾ ᱱᱩᱭ? ᱦᱳᱭ ᱥᱮ᱾ ᱵᱟᱝ, ᱵᱟᱝ᱾ ᱱᱩᱭ ᱫᱚ ᱵᱟᱝ᱾ ᱵᱟᱭ ᱜᱟᱱᱚᱜᱼᱟ᱾ ᱱᱩᱭ ᱫᱚ ᱵᱟᱝ, ᱟᱨ ᱢᱤᱫᱴᱟᱝ ᱫᱚ᱾ ᱟᱨ ᱢᱤᱫᱴᱤᱡ ᱛᱚ? ᱟᱪᱪᱷᱟ, ᱴᱷᱤᱠ ᱜᱮᱭᱟ, ᱪᱚᱞᱚ, ᱚᱱᱛᱮ ᱪᱚᱞᱚ᱾ ᱦᱤᱡᱩᱜ ᱢᱮ, ᱦᱤᱡᱩᱜ ᱢᱮ᱾ ᱚᱠᱚᱭ? ᱱᱩᱭ ᱧᱮᱞ ᱢᱮ᱾ ᱱᱩᱭ, ᱱᱩᱭ, ᱱᱩᱭ᱾ ᱱᱩᱭ, ᱱᱩᱭ, ᱱᱩᱭ᱾ ᱱᱩᱭ ᱵᱟᱭ ᱜᱟᱱᱚᱜ ᱛᱮ? ᱱᱩᱭ ᱤᱫᱤ ᱠᱟᱛᱮ ᱛᱚᱞᱮ ᱢᱮ᱾ ᱱᱩᱭ ᱵᱟ, ᱱᱩᱭ? ᱦᱳᱭ, ᱦᱳᱭ, ᱱᱩᱭ ᱜᱮ᱾ ᱱᱚᱛᱮ, ᱱᱚᱛᱮ ᱟᱸᱡᱚᱢ, ᱱᱚᱛᱮ᱾ ᱟᱨ ᱵᱟᱵᱮᱨ ᱨᱮ ᱵᱟᱝ? ᱱᱩᱭ? ᱦᱳᱭ, ᱱᱩᱭ ᱜᱮ᱾ ᱵᱟᱭ ᱜᱟᱱᱚᱜ ᱛᱮ? ᱦᱟᱯᱮ, ᱛᱚᱞ ᱧᱚᱜ ᱞᱮᱜᱮ᱾ ᱜᱟᱱᱚᱜᱼᱟ, ᱟᱢ ᱤᱫᱤ ᱛᱮ ᱛᱚᱞᱮ ᱢᱮ ᱛᱚ, ᱠᱷᱩᱱᱴᱟᱹᱣᱮᱢ᱾ ᱦᱟᱯᱮ, ᱦᱩᱴᱤᱡ ᱫᱟᱲᱮᱭᱟᱜᱼᱟ ᱛᱚ? ᱦᱩᱴᱤᱡ ᱫᱟᱲᱮᱭᱟᱜᱼᱟ, ᱵᱟᱢ ᱧᱮᱞᱮ ᱠᱟᱱᱟ? ᱠᱷᱟᱱ ᱤᱫᱤ ᱦᱚᱫᱮ ᱢᱮᱥᱮ᱾ ᱦᱮᱸ? ᱤᱫᱤ ᱠᱷᱟᱱ ᱤᱫᱤᱭᱮ ᱢᱮ᱾ ᱤᱫᱤ ᱠᱷᱟᱱ ᱤᱫᱤ? ᱦᱳᱭ᱾ ᱦᱮᱸ? ᱦᱳᱭ᱾ ᱵᱟᱝᱟ, ᱱᱩᱭ ᱫᱚ ᱢᱮᱨᱚᱢ ᱠᱟᱱᱟᱭ, ᱱᱩᱭ ᱫᱚ ᱵᱟᱭ ᱜᱟᱱᱚᱜᱼᱟ᱾ ᱵᱟᱭ ᱜᱟᱱᱚᱜ ᱠᱷᱟᱱ ᱪᱤᱠᱟᱹᱢ ᱦᱩᱴᱤᱡ ᱵᱟᱲᱟᱭᱟ? ᱟᱫᱚᱧ ᱴᱮᱥᱴ ᱧᱚᱜᱮ ᱠᱟᱱᱟ, ᱯᱟᱞᱮ ᱦᱩᱴᱤᱡ ᱫᱟᱲᱮᱭᱟᱜ ᱠᱟᱱᱟ᱾ ᱟᱨ ᱦᱟᱱᱮ ᱚᱨᱤᱡᱤᱱᱟᱞ ᱡᱤᱱᱤᱥ ᱜᱮ ᱫᱚᱨᱠᱟᱨ᱾ ᱚᱨᱤᱡᱤᱱᱟᱞᱟᱜ᱾ ᱪᱚᱞᱚ ᱛᱚᱵᱮ ᱞᱟᱝ ᱯᱟᱸᱡᱟᱭ ᱞᱮᱜᱮ ᱜᱚᱴᱟ᱾ ᱰᱟᱝᱨᱟ ᱜᱮ ᱧᱟᱢ ᱱᱤᱦᱟᱹᱛᱤ ᱫᱚᱨᱠᱟᱨ᱾ ᱟᱨ ᱱᱟᱥᱮᱱᱟᱜ ᱠᱷᱟᱱ ᱜᱮ ᱟᱹᱭᱩᱵᱚᱜ ᱠᱟᱱᱟ ᱦᱟᱸᱜ, ᱪᱚᱞᱚ ᱞᱚᱜᱚᱱ ᱞᱚᱜᱚᱱ ᱞᱟᱝ ᱯᱟᱸᱡᱟᱭ ᱞᱮᱜᱮ᱾ ᱪᱚᱞᱚ ᱞᱚᱜᱚᱱ ᱛᱚᱵᱮ᱾ ᱞᱚᱜᱚᱱ ᱢᱤᱫ ᱥᱮᱱ ᱞᱟᱝ ᱪᱟᱞᱟᱜᱼᱟ ᱥᱮ ᱟᱨᱦᱚᱸ ᱵᱷᱮᱜᱟᱨ ᱞᱟᱝ? ᱢᱤᱫ ᱥᱮᱱ ᱜᱮᱞᱟᱝ ᱪᱟᱞᱟᱜᱼᱟ ᱱᱤᱛᱚᱜ ᱫᱚ᱾ ᱪᱚᱞᱚ ᱛᱚᱵᱮ᱾ ᱱᱚᱛᱮ ᱞᱟᱝ ᱪᱟᱞᱟᱜᱼᱟ, ᱱᱚᱛᱮ᱾ ᱚᱱᱛᱮ, ᱦᱳᱭ᱾ ᱛᱚᱵᱮ᱾